ᱦᱮᱡ ᱮᱱᱟ᱾ ᱟᱪᱪᱷᱟ, ᱩᱱᱠᱩ ᱠᱚ ᱟᱬᱜᱚᱱ ᱛᱮᱫᱚ ᱯᱟᱪᱷᱮ ᱜᱟᱹᱰᱤ ᱨᱩᱣᱟᱹᱲ ᱛᱮ ᱱᱮᱞᱯᱟ ᱛᱮ ᱟᱨᱦᱚᱸ᱾ ᱵᱟᱝ, ᱦᱟᱱᱛᱮ ᱠᱚ ᱨᱩᱣᱟᱹᱲ ᱠᱟᱱᱟ, ᱦᱟᱱᱛᱮ᱾ ᱦᱳᱭ, ᱵᱟᱝᱟ, ᱱᱚᱛᱮ ᱠᱚ ᱨᱩᱣᱟᱹᱲ ᱠᱟᱱ ᱛᱟᱦᱮᱸᱫ᱾ ᱤᱧ ᱢᱮᱱᱟ, ᱯᱟᱪᱷᱮ ᱚᱱᱟ ᱜᱟᱹᱰᱤ ᱦᱟᱱᱛᱮ ᱠᱷᱚᱱᱟᱜ ᱦᱟᱱᱛᱮ ᱨᱩᱣᱟᱹᱲ ᱮᱫᱼᱟ ᱯᱟᱪᱷᱮ᱾ ᱦᱳᱭ, ᱵᱟᱝ, ᱦᱳᱭ, ᱯᱟᱪᱷᱮ, ᱚᱱᱟᱜᱤᱧ ᱢᱮᱱᱮᱫᱼᱟ᱾ ᱮ ᱵᱟᱵᱟ, ᱰᱟᱠᱛᱚᱨ ᱚᱲᱟᱜ ᱦᱟᱱᱛᱮ ᱠᱚ ᱪᱟᱞᱟᱜᱼᱟ᱾ Welcome to my new vlog, ᱡᱚᱴᱟ ᱠᱚ᱾ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱱᱟᱦᱟᱜ ᱥᱟᱹᱜᱩᱱ ᱫᱟᱨᱟᱢ ᱛᱟᱵᱚᱱ᱾ ᱟᱨ ᱛᱮᱦᱮᱧ ᱫᱚ ᱟᱹᱰᱤ ᱫᱩᱠ ᱨᱮᱭᱟᱜ ᱠᱟᱛᱷᱟ ᱱᱟᱦᱟᱜ ᱤᱧ ᱞᱟᱹᱭᱮᱫᱼᱟ ᱛᱟᱵᱚᱱ᱾ ᱟᱨ ᱱᱚᱣᱟ ᱫᱚ ᱵᱤᱥᱩᱭ ᱵᱞᱚᱠ ᱨᱮ ᱦᱩᱭ ᱟᱠᱟᱱᱟ, ᱟᱨ ᱠᱮᱥᱚᱨ ᱜᱟᱹᱰᱭᱟᱹ ᱠᱚᱨᱮ ᱟᱹᱰᱤ ᱜᱟᱱ ᱡᱟᱭᱜᱟ ᱨᱮ ᱦᱩᱭ ᱟᱠᱟᱱᱟ᱾ ᱟᱨ ᱚᱱᱟ ᱫᱚ ᱱᱟᱦᱟᱜ ᱫᱟᱜ ᱛᱮ ᱟᱨᱮᱞ ᱛᱟᱵᱚᱱ, ᱵᱟᱰᱟᱭ ᱜᱮᱭᱟᱵᱚᱱ, ᱠᱩᱣᱟ ᱯᱚᱛᱷᱚᱨ ᱧᱩᱨ ᱮᱱᱟ ᱟᱨ ᱞᱟᱹᱴᱩ ᱞᱟᱹᱴᱩᱣᱟᱜ ᱧᱩᱨ ᱮᱱᱟ᱾ ᱟᱨ ᱢᱟᱱᱮ ᱪᱮᱫ ᱞᱮᱠᱟᱧ ᱞᱟᱹᱭ ᱟᱯᱮᱭᱟ, 7 ᱠᱤᱞᱳ, 5 ᱠᱤᱞᱳ ᱚᱱᱠᱟ ᱦᱚᱸ ᱦᱩᱭ ᱫᱟᱲᱮᱭᱟᱜᱼᱟ᱾ ᱪᱮᱠᱟᱛᱮ ᱪᱚ ᱚᱲᱟᱜ ᱠᱚ ᱯᱩᱨᱟᱹᱭ ᱨᱟᱹᱯᱩᱫ ᱥᱟᱭ ᱟᱠᱟᱫᱼᱟ᱾ ᱟᱨ ᱚᱱᱠᱟ ᱢᱤᱫᱴᱟᱝ ᱢᱤᱫᱴᱟᱝ ᱴᱚᱞᱟ ᱨᱮ ᱧᱩᱨ ᱮᱱᱟ, ᱯᱷᱟᱫᱟ ᱯᱷᱟᱫᱟ ᱫᱷᱟᱨᱟ, ᱢᱟᱱᱮ ᱡᱟᱦᱟᱸ ᱞᱮᱠᱟᱛᱮ ᱦᱚᱭ ᱞᱟᱜᱼᱟᱭ ᱚᱱᱠᱟ ᱫᱷᱟᱨᱟ᱾ ᱢᱤᱫᱴᱟᱝ ᱟᱹᱛᱩ ᱯᱟᱨᱚᱢ ᱢᱤᱫᱴᱟᱝ ᱟᱹᱛᱩ, ᱚᱱᱮ ᱚᱱᱠᱟ ᱫᱷᱟᱨᱟ ᱦᱩᱭ ᱟᱠᱟᱱᱟ᱾ ᱟᱨ ᱧᱮᱞ ᱢᱟ ᱛᱟᱵᱚᱱ ᱚᱱᱟ ᱵᱷᱤᱰᱤᱭᱳ ᱜᱮ ᱱᱟᱥᱮᱱᱟᱜ ᱪᱷᱚᱲᱮ ᱧᱟᱢ ᱟᱠᱟᱫ᱾ ᱟᱨ ᱥᱚᱢᱚᱭ ᱧᱟᱢ ᱠᱷᱟᱱ ᱦᱟᱸᱜ ᱤᱧ ᱩᱴᱷᱟᱹᱜᱼᱟ, ᱚᱸᱰᱮ ᱯᱩᱨᱟᱹ ᱥᱮᱱ ᱦᱩᱭᱩᱜᱼᱟ ᱱᱟᱦᱟᱜ ᱵᱟᱠᱷᱟᱱ, ᱦᱮᱸ ᱪᱮ᱾ ᱟᱨ ᱧᱮᱞ ᱯᱮ ᱛᱟᱵᱚᱱ, ᱟᱹᱰᱤ ᱫᱩᱠ ᱫᱟᱭᱟᱠ᱾ ᱟᱨ ᱱᱚᱝᱠᱟ ᱞᱟᱭᱤᱯᱷ ᱨᱮ ᱯᱟᱞᱮᱱ ᱜᱤᱫᱽᱨᱟᱹ ᱠᱷᱚᱱᱤᱧ ᱞᱟᱹᱴᱩᱭᱮᱱᱟ, ᱱᱚᱝᱠᱟ ᱞᱟᱭᱤᱯᱷ ᱨᱮ ᱯᱷᱟᱥᱴ ᱴᱟᱭᱤᱢ ᱤᱧ ᱟᱸᱡᱚᱢᱮᱜᱼᱟ ᱱᱚᱝᱠᱟ ᱜᱷᱚᱴᱚᱱᱟ᱾ ᱛᱚ ᱥᱟᱭᱮᱫ ᱢᱚᱱᱮ ᱦᱚᱸ ᱫᱩᱠ ᱫᱷᱟᱨᱟ ᱜᱮ ᱵᱩᱡᱷᱟᱹᱜ ᱠᱟᱱᱟ᱾ ᱟᱨᱮᱢ ᱪᱮᱫ ᱮᱢ ᱢᱮᱱᱟ, ᱦᱚᱲ ᱠᱚ ᱱᱚᱜᱼᱚᱭ ᱱᱚᱝᱠᱟ ᱛᱟᱵᱚᱱ ᱯᱟᱯᱮᱜᱼᱟ ᱵᱚᱱ ᱪᱮ ᱪᱮᱫ ᱫᱟᱭ ᱛᱮ ᱱᱚᱝᱠᱟ ᱦᱩᱭᱩᱜ ᱠᱟᱱᱟ, ᱚᱱᱟ ᱦᱚᱸ ᱵᱟᱵᱚᱱ ᱢᱮᱱ ᱫᱟᱲᱮᱭᱟᱜᱼᱟ᱾ ᱟᱫᱚ ᱧᱮᱞ ᱯᱮ ᱛᱟᱵᱚᱱ ᱦᱮᱸ ᱪᱮ ᱵᱷᱤᱰᱤᱭᱳ ᱜᱮ᱾ ᱫᱚ ᱧᱩᱨ ᱠᱟᱱ ᱜᱮᱭᱟ ᱫᱩᱣᱟᱨ ᱫᱟᱢ ᱨᱮ ᱵᱟᱝ᱾ ᱧᱟᱢ ᱫᱚ ᱚᱠᱟᱨᱮ ᱧᱮᱞ ᱟᱠᱟᱫ ᱠᱤᱱ ᱞᱟᱹᱭ ᱠᱟᱱᱟ᱾ ᱠᱚᱰᱟᱱ᱾ ᱦᱮᱡ ᱮᱱᱟ᱾ ᱟᱪᱪᱷᱟ, ᱩᱱᱠᱩ ᱠᱚ ᱟᱬᱜᱚᱱ ᱛᱮᱫᱚ ᱯᱟᱪᱷᱮ ᱜᱟᱹᱰᱤ ᱨᱩᱣᱟᱹᱲ ᱛᱮ ᱱᱮᱞᱯᱟ ᱛᱮ ᱟᱨᱦᱚᱸ᱾ ᱵᱟᱝ, ᱦᱟᱱᱛᱮ ᱠᱚ ᱨᱩᱣᱟᱹᱲ ᱠᱟᱱᱟ, ᱦᱟᱱᱛᱮ᱾ ᱦᱳᱭ, ᱵᱟᱝᱟ, ᱱᱚᱛᱮ ᱠᱚ ᱨᱩᱣᱟᱹᱲ ᱠᱟᱱ ᱛᱟᱦᱮᱸᱫ᱾ ᱤᱧ ᱢᱮᱱᱟ, ᱯᱟᱪᱷᱮ ᱚᱱᱟ ᱜᱟᱹᱰᱤ ᱦᱟᱱᱛᱮ ᱠᱷᱚᱱᱟᱜ ᱦᱟᱱᱛᱮ ᱨᱩᱣᱟᱹᱲ ᱮᱫᱼᱟ ᱯᱟᱪᱷᱮ᱾ ᱦᱳᱭ, ᱵᱟᱝ, ᱦᱳᱭ, ᱯᱟᱪᱷᱮ, ᱚᱱᱟᱜᱤᱧ ᱢᱮᱱᱮᱫᱼᱟ᱾ ᱮ ᱵᱟᱵᱟ, ᱰᱟᱠᱛᱚᱨ ᱚᱲᱟᱜ ᱦᱟᱱᱛᱮ ᱠᱚ ᱪᱟᱞᱟᱜᱼᱟ᱾ ᱦᱮᱸ᱾ ᱫᱩᱠ ᱫᱚ ᱜᱷᱚᱴᱚᱱᱟ᱾